ᱱᱚᱣᱟ ᱨᱮ ᱟᱴᱴᱤ ᱥᱤᱴ ᱢᱟᱥᱠ ᱢᱮᱱᱟᱜᱼᱟ᱾ ᱯᱩᱱᱭᱟ ᱠᱤᱨᱤᱧ ᱞᱮᱱᱠᱷᱟᱱ ᱟᱨᱚ ᱯᱩᱱᱭᱟ ᱯᱷᱨᱤ᱾ ᱱᱚᱣᱟ ᱫᱚ ᱚᱯᱷᱟᱨ ᱛᱟᱦᱮᱸ ᱞᱮᱱᱟ ᱜᱩᱰ ᱵᱷᱟᱭᱤᱵᱥ ᱨᱮ᱾ ᱱᱚᱣᱟ ᱨᱮ ᱡᱟᱦᱟᱸ ᱥᱤᱴ ᱢᱟᱥᱠ ᱢᱮᱱᱟᱜᱼᱟ, ᱵᱷᱤᱛᱨᱤ ᱨᱮ ᱴᱤᱥᱩ ᱯᱮᱯᱟᱨ ᱞᱮᱠᱟ ᱢᱮᱱᱟᱜᱼᱟ, ᱚᱱᱟᱨᱮ ᱚᱞᱨᱮᱰᱤ ᱥᱤᱨᱟᱢ ᱢᱮᱱᱟᱜᱼᱟ᱾ ᱛᱚ ᱱᱚᱣᱟ ᱫᱚ ᱢᱮᱫᱦᱟ ᱨᱮ ᱞᱟᱜᱟᱣ ᱠᱟᱛᱮ 15 ᱴᱩ 20 ᱢᱤᱱᱤᱴᱥ ᱫᱚᱦᱚ ᱦᱩᱭᱩᱜᱼᱟ, ᱟᱨ ᱫᱚᱦᱚ ᱠᱟᱛᱮ ᱛᱟᱨᱯᱚᱨᱮ ᱨᱟᱠᱟᱵ ᱦᱩᱭᱩᱜᱼᱟ᱾ ᱵᱤᱵᱷᱤᱱᱱᱚ ᱨᱚᱠᱚᱢ ᱢᱮᱱᱟᱜᱼᱟ᱾ ᱱᱚᱣᱟ ᱡᱮᱢᱚᱱ skin damage control sheet mask, ᱟᱨ ᱱᱚᱣᱟ ᱫᱚ ᱦᱩᱭᱩᱜ ᱠᱟᱱᱟ ᱜᱨᱮᱯ ᱯᱷᱨᱩᱴᱥ, ᱜᱩᱰ ᱵᱷᱟᱭᱤᱵ ᱨᱮᱱᱟᱜ grape fruits illuminating sheet mask᱾ ᱱᱚᱣᱟ ᱠᱚᱫᱚ ᱡᱚᱛᱚ ᱜᱮ ᱦᱩᱭᱩᱜ ᱠᱟᱱᱟ ᱱᱮᱴ ᱵᱷᱚᱞᱤᱭᱩᱢ 20 ml᱾ ᱢᱮᱫᱦᱟ ᱨᱮ ᱞᱟᱜᱟᱣ ᱠᱟᱛᱮ ᱱᱚᱣᱟ ᱫᱚ ᱫᱚᱦᱚ ᱦᱩᱭᱩᱜᱼᱟ 15 ᱴᱩ 20 ᱢᱤᱱᱤᱴ᱾ ᱱᱚᱣᱟ ᱫᱚ ᱦᱩᱭᱩᱜ ᱠᱟᱱᱟ white tea enriching sheet mask᱾ ᱱᱚᱣᱟ ᱫᱚ ᱦᱩᱭᱩᱜ ᱠᱟᱱᱟ Korean ginseng nourishing sheet mask᱾ ᱱᱚᱣᱟ ᱫᱚ ᱦᱩᱭᱩᱜ ᱠᱟᱱᱟ tea tree cleansing sheet mask᱾ ᱱᱚᱣᱟ ᱫᱚ ᱦᱩᱭᱩᱜ ᱠᱟᱱᱟ ᱮᱡᱽ ᱰᱤᱯᱷᱟᱭᱤᱝ ᱥᱤᱴ ᱢᱟᱥᱠ᱾ ᱦᱩᱭᱩᱜ ᱠᱟᱱᱟ ᱨᱟᱭᱤᱥ ᱵᱨᱟᱭᱤᱴᱱᱤᱝ ᱥᱤᱴ ᱢᱟᱥᱠ᱾ ᱦᱩᱭᱩᱜ ᱠᱟᱱᱟ bamboo antioxidant sheet mask᱾ ᱱᱚᱣᱟ ᱴᱳᱴᱟᱞ ᱟᱴᱴᱤ ᱥᱤᱴ ᱢᱟᱥᱠ ᱢᱮᱱᱟᱜᱼᱟ᱾ ᱱᱚᱣᱟ ᱡᱟᱦᱟᱸ ᱠᱚ ᱥᱤᱴ ᱢᱟᱥᱠ ᱠᱚ ᱢᱮᱱᱟᱜᱼᱟ, ᱱᱚᱣᱟ ᱠᱚ ᱢᱤᱫᱴᱟᱝ ᱢᱤᱫᱴᱟᱝ ᱯᱨᱟᱭᱤᱥ 99 ᱨᱩᱯᱤᱥ᱾ ᱡᱟᱦᱟᱸ ᱯᱩᱱᱭᱟ ᱠᱤᱨᱤᱧ ᱞᱮᱱᱠᱷᱟᱱ ᱯᱩᱱᱭᱟ ᱯᱷᱨᱤ, ᱢᱤᱫᱴᱟᱝ ᱢᱤᱫᱴᱟᱝ ᱯᱮᱠᱮᱴ ᱯᱟᱲᱟᱣ ᱠᱟᱱᱟ 50 ᱨᱩᱯᱤᱥ᱾ ᱱᱚᱣᱟ ᱢᱤᱫᱴᱟᱝ ᱠᱤᱨᱤᱧ ᱞᱮᱱᱠᱷᱟᱱ ᱢᱤᱫᱴᱟᱝ ᱯᱷᱨᱤ ᱵᱟᱠᱚ ᱮᱢᱟ, ᱱᱚᱣᱟ ᱯᱩᱱᱭᱟ ᱠᱤᱨᱤᱧ ᱞᱮᱱᱠᱷᱟᱱ ᱯᱩᱱᱭᱟ ᱯᱷᱨᱤ᱾ ᱱᱚᱣᱟ ᱚᱯᱷᱟᱨ ᱨᱮ ᱧᱟᱢ ᱦᱩᱭ ᱠᱟᱱᱟ᱾ ᱱᱚᱣᱟ ᱫᱚ ᱦᱩᱭᱩᱜ ᱠᱟᱱᱟ ᱜᱩᱰ ᱵᱷᱟᱭᱤᱵᱥ ᱨᱮᱱᱟᱜ ᱵᱷᱤᱴᱟᱢᱤᱱ ᱥᱤ ᱮᱱᱰ ᱤ᱾ ᱱᱚᱣᱟ ᱫᱚ ᱦᱩᱭᱩᱜ ᱠᱟᱱᱟ ᱮᱡᱽ ᱰᱤᱯᱷᱟᱭᱤᱝ ᱯᱷᱮᱥ ᱥᱤᱨᱟᱢ᱾ ᱱᱚᱣᱟ ᱫᱚ 10 ml, price ᱠᱟᱱᱟ 250, ᱱᱚᱣᱟ ᱰᱤᱥᱠᱟᱣᱩᱱᱴ ᱨᱮ ᱯᱟᱲᱟᱣ ᱠᱟᱱᱟ 139᱾ ᱱᱚᱣᱟ ᱫᱚ ᱦᱩᱭᱩᱜ ᱠᱟᱱᱟ ᱜᱩᱰ ᱵᱷᱟᱭᱤᱵᱥ ᱨᱮᱱᱟᱜ ᱨᱳᱡᱽ ᱦᱤᱯ ᱯᱷᱮᱥ ᱥᱤᱨᱟᱢ᱾ ᱱᱚᱣᱟ ᱫᱚ ᱦᱩᱭᱩᱜ ᱠᱟᱱᱟ ᱨᱮᱰᱤᱭᱟᱱᱴ ᱜᱞᱳ ᱯᱷᱮᱥ᱾ ᱡᱟᱦᱟᱸ ᱯᱷᱮᱥ ᱠᱚ ᱰᱮᱢᱮᱡᱚᱜᱼᱟ, ᱚᱱᱟ ᱯᱷᱮᱥ ᱨᱮᱱᱟᱜ ᱜᱞᱳ ᱵᱟᱝ ᱛᱟᱦᱮᱱᱟ, ᱜᱞᱳ ᱪᱟᱵᱟᱜᱼᱟ, ᱛᱚ ᱚᱱᱟ ᱞᱟᱹᱜᱤᱫ ᱱᱚᱣᱟ ᱯᱷᱮᱥ ᱥᱤᱨᱟᱢ᱾ ᱱᱚᱣᱟ ᱯᱷᱮᱥ ᱥᱤᱨᱟᱢ ᱵᱮᱵᱚᱦᱟᱨ ᱞᱮᱱᱠᱷᱟᱱ ᱯᱷᱮᱥ ᱨᱮ ᱜᱞᱳ ᱦᱤᱡᱩᱜᱼᱟ, ᱨᱮᱰᱤᱭᱟᱱᱴ ᱜᱞᱳ ᱦᱤᱡᱩᱜᱼᱟ᱾ ᱵᱷᱚᱞᱤᱭᱩᱢ ᱠᱟᱱᱟ 10 ml᱾ ᱱᱚᱣᱟ ᱨᱮᱱᱟᱜ ᱮᱠᱪᱩᱭᱟᱞ ᱯᱨᱟᱭᱤᱥ ᱠᱟᱱᱟ 240, ᱱᱚᱣᱟ ᱰᱤᱥᱠᱟᱣᱩᱱᱴ ᱨᱮ ᱯᱟᱲᱟᱣ ᱠᱟᱱᱟ 133᱾ ᱱᱚᱣᱟ ᱯᱷᱮᱥ ᱥᱤᱨᱟᱢ ᱚᱡᱚᱜ ᱞᱮᱱᱠᱷᱟᱱ ᱯᱷᱮᱥ ᱨᱮ ᱜᱞᱳ ᱦᱤᱡᱩᱜᱼᱟ᱾ ᱱᱚᱣᱟ ᱫᱚ ᱦᱩᱭᱩᱜ ᱠᱟᱱᱟ ᱯᱚᱢᱳᱜᱨᱮᱱᱮᱴ ᱯᱷᱮᱥ ᱥᱠᱨᱟᱵ᱾ ᱱᱚᱣᱟ ᱫᱚ 100 ᱜᱨᱟᱢ᱾ ᱱᱚᱣᱟ ᱨᱮᱱᱟᱜ ᱮᱠᱪᱩᱭᱟᱞ ᱯᱨᱟᱭᱤᱥ ᱠᱟᱱᱟ 325, ᱟᱨ ᱰᱤᱥᱠᱟᱣᱩᱱᱴ ᱨᱮ ᱯᱟᱲᱟᱣ ᱠᱟᱱᱟ 180᱾ ᱦᱩᱭᱩᱜ ᱠᱟᱱᱟ ᱜᱩᱰ ᱵᱷᱟᱭᱤᱵᱥ ᱨᱮᱱᱟᱜ ᱜᱨᱤᱱ ᱴᱤ ᱜᱞᱳ ᱴᱳᱱᱟᱨ᱾ ᱱᱚᱣᱟ ᱴᱳᱱᱟᱨ ᱵᱮᱵᱚᱦᱟᱨ ᱞᱮᱱᱠᱷᱟᱱ ᱯᱷᱮᱥ ᱨᱮ ᱜᱞᱳ ᱦᱤᱡᱩᱜᱼᱟ ᱟᱨ ᱯᱷᱨᱮᱥ ᱯᱷᱨᱮᱥ ᱜᱮ ᱵᱩᱡᱷᱟᱹᱜᱼᱟ᱾ ᱱᱚᱣᱟ ᱨᱮ 200 ml ᱟᱨ ᱱᱚᱣᱟ ᱮᱠᱪᱩᱭᱮᱞ ᱯᱨᱟᱭᱤᱥ 285 ᱨᱩᱯᱤᱥ, ᱛᱚ ᱱᱚᱣᱟ ᱫᱚ ᱰᱤᱥᱠᱟᱣᱩᱱᱴ ᱨᱮ ᱯᱟᱲᱟᱣ 158᱾ ᱱᱮᱴ ᱵᱷᱚᱞᱤᱭᱩᱢ 200 ml, ᱛᱚ ᱱᱚᱣᱟ ᱫᱚ ᱰᱤᱥᱠᱟᱣᱩᱱᱴ ᱨᱮ ᱯᱟᱲᱟᱣ ᱠᱟᱱᱟ 158᱾ ᱱᱚᱣᱟ ᱫᱚ ᱦᱩᱭᱩᱜ ᱠᱟᱱᱟ ᱢᱟᱢᱟ ᱟᱨᱛᱷ ᱨᱮᱱᱟᱜ vitamin C day cream with vitamin C and SPF 20᱾ ᱱᱚᱣᱟ ᱫᱚ ᱮᱠᱪᱩᱭᱮᱞ ᱯᱨᱟᱭᱤᱥ ᱠᱟᱱᱟ 599᱾ ᱱᱚᱣᱟ ᱫᱚ ᱰᱤᱥᱠᱟᱣᱩᱱᱴ ᱨᱮ ᱯᱟᱲᱟᱣ ᱠᱟᱱᱟ 509 ᱨᱩᱯᱤᱥ᱾ ᱱᱚᱣᱟ ᱠᱨᱤᱢ ᱚᱡᱚᱜ ᱞᱮᱱᱠᱷᱟᱱ ᱯᱷᱮᱥ ᱨᱮ ᱟᱹᱰᱤ ᱜᱞᱳ ᱦᱤᱡᱩᱜᱼᱟ᱾ ᱟᱨ ᱱᱚᱣᱟ ᱫᱚ ᱰᱮ ᱠᱨᱤᱢ ᱠᱟᱱᱟ, ᱥᱠᱤᱱ ᱨᱮᱱᱟᱜ ᱯᱨᱚᱵᱞᱮᱢ ᱛᱟᱦᱮᱸ ᱞᱮᱱᱠᱷᱟᱱ ᱚᱱᱟ ᱦᱚᱸ ᱨᱤᱯᱮᱭᱟᱨ᱾ ᱵᱷᱤᱴᱟᱢᱤᱱ ᱥᱤ ᱯᱷᱮᱥ ᱣᱟᱥ, ᱱᱚᱣᱟ ᱦᱚᱸ ᱢᱤᱫᱴᱟᱝ ᱵᱮᱵᱚᱦᱟᱨ ᱦᱩᱭ ᱠᱟᱱᱟ, ᱯᱷᱨᱮᱥ ᱵᱩᱡᱷᱟᱹᱜᱼᱟ ᱚᱡᱚᱜ ᱞᱮᱱᱠᱷᱟᱱ᱾ ᱱᱚᱣᱟ ᱫᱤᱛᱤᱭᱚ ᱵᱟᱨ ᱚᱨᱰᱟᱨ ᱦᱩᱭ ᱠᱟᱱᱟ, ᱱᱚᱣᱟ ᱦᱚᱸ ᱫᱚᱢᱮ ᱵᱷᱟᱞᱮ ᱜᱮᱭᱟ᱾ ᱱᱚᱣᱟ ᱨᱮᱱᱟᱜ ᱱᱮᱴ ᱵᱷᱚᱞᱤᱭᱩᱢ ᱠᱟᱱᱟ 100 ml᱾ ᱛᱚ ᱱᱚᱣᱟ ᱫᱚ ᱮᱠᱪᱩᱭᱮᱞ ᱯᱨᱟᱭᱤᱥ ᱠᱟᱱᱟ 249, ᱛᱚ ᱰᱤᱥᱠᱟᱣᱩᱱᱴ ᱨᱮ ᱱᱚᱣᱟ ᱫᱚ ᱯᱟᱲᱟᱣ ᱠᱟᱱᱟ 212᱾ ᱧᱮᱞ, ᱱᱚᱣᱟ ᱯᱷᱮᱥ ᱣᱟᱥ ᱵᱷᱟᱞᱮ ᱜᱮᱭᱟ, ᱯᱷᱨᱮᱥ ᱯᱷᱨᱮᱥ ᱵᱩᱡᱷᱟᱹᱜᱼᱟ ᱱᱚᱣᱟ ᱯᱷᱮᱥ ᱣᱟᱥ ᱚᱡᱚᱜ ᱞᱮᱱᱠᱷᱟᱱ᱾ ᱥᱞᱤᱯᱤᱝ ᱢᱟᱥᱠ, ᱱᱚᱣᱟ ᱫᱚ ᱠᱤᱨᱤᱧ ᱵᱟᱝ ᱦᱩᱭ ᱠᱟᱱᱟ, ᱱᱚᱣᱟ ᱵᱟᱨᱭᱟ ᱢᱟᱢᱟ ᱟᱨᱛᱷ ᱨᱮᱱᱟᱜ ᱚᱨᱰᱟᱨ ᱞᱮᱱᱠᱷᱟᱱ ᱢᱤᱫᱴᱟᱝ ᱯᱷᱨᱤ, ᱛᱚ ᱱᱚᱣᱟ ᱫᱚ ᱯᱷᱨᱤ ᱨᱮ ᱧᱟᱢ ᱦᱩᱭ ᱠᱟᱱᱟ᱾ ᱱᱚᱣᱟ ᱫᱚ ᱠᱟᱱᱟ vitamin C sleeping mask with vitamin C and aloe vera᱾ ᱱᱚᱣᱟ ᱫᱚ ᱵᱮᱵᱚᱦᱟᱨ ᱵᱟᱝ ᱦᱩᱭ ᱠᱟᱱᱟ, ᱛᱚ ᱵᱮᱵᱚᱦᱟᱨ ᱠᱟᱛᱮ ᱧᱮᱞ ᱦᱩᱭᱩᱜᱼᱟ ᱪᱮᱫ ᱞᱮᱠᱟ ᱱᱚᱣᱟ ᱫᱚ᱾ ᱱᱚᱣᱟ ᱠᱚᱫᱚ ᱜᱩᱰ ᱵᱷᱟᱭᱤᱵᱥ ᱨᱮᱱᱟᱜ ᱠᱟᱱᱟ ᱥᱤᱴ ᱢᱟᱥᱠ, ᱟᱴᱴᱤ ᱥᱤᱴ ᱢᱟᱥᱠ, ᱵᱟᱨᱭᱟ ᱥᱤᱨᱟᱢ, ᱢᱤᱫᱴᱟᱝ ᱥᱠᱨᱟᱵ, ᱢᱤᱫᱴᱟᱝ ᱜᱞᱳ ᱴᱳᱱᱟᱨ, ᱟᱨ ᱱᱚᱣᱟ ᱠᱚᱫᱚ ᱢᱟᱢᱟ ᱟᱨᱛᱷ ᱨᱮᱱᱟᱜ ᱠᱟᱱᱟ᱾ ᱱᱚᱣᱟ ᱫᱚ ᱵᱷᱤᱴᱟᱢᱤᱱ ᱥᱤ ᱰᱮ ᱠᱨᱤᱢ, ᱱᱚᱣᱟ ᱫᱚ ᱯᱷᱮᱥ ᱣᱟᱥ ᱠᱟᱱᱟ ᱵᱷᱤᱴᱟᱢᱤᱱ ᱥᱤ, ᱟᱨ ᱱᱚᱣᱟ ᱫᱚ ᱵᱷᱤᱴᱟᱢᱤᱱ ᱥᱤ ᱥᱞᱤᱯᱤᱝ ᱢᱟᱥᱠ, ᱱᱚᱣᱟ ᱫᱚ ᱯᱷᱨᱤ ᱨᱮ ᱧᱟᱢ ᱦᱩᱭ ᱠᱟᱱᱟ᱾